ᱢᱤᱫᱴᱮᱱ ᱥᱟᱱᱛᱟᱞ ᱦᱩᱭ ᱠᱟᱛᱮ, ᱟᱨ ᱚᱱᱟ ᱦᱚᱸ ᱥᱟᱱᱛᱟᱞᱤ ᱢᱟᱪᱮᱫ ᱦᱩᱭ ᱠᱟᱛᱮ, ᱡᱩᱫᱤ ᱥᱟᱱᱛᱟᱞᱤ ᱯᱟᱹᱨᱥᱤ ᱨᱮᱱᱟᱜ ᱡᱟᱦᱟᱸ ᱪᱤᱠᱤ ᱠᱟᱱᱟ, ᱚᱞᱪᱤᱠᱤ ᱞᱤᱯᱤ, ᱚᱱᱟ ᱡᱩᱫᱤ ᱟᱢᱮᱢ ᱵᱤᱨᱳᱫᱷ ᱮᱜᱼᱟᱢ, ᱛᱚᱵᱮ ᱟᱢ ᱠᱷᱚᱱ ᱠᱷᱮᱯᱟ ᱟᱨ ᱦᱚᱦᱟᱜ ᱫᱚ ᱚᱠᱚᱭ? ᱟᱢ ᱢᱟ ᱠᱷᱮᱯᱟ ᱟᱨ ᱦᱚᱦᱟᱜ ᱠᱟᱱᱟᱢ᱾ ᱱᱤᱦᱟᱹᱛ ᱜᱮ ᱟᱢ ᱫᱚ ᱠᱷᱮᱯᱟ ᱟᱨ ᱦᱚᱦᱟᱜ ᱠᱟᱱᱟᱢ᱾ ᱚᱱᱟ ᱠᱷᱟᱹᱛᱤᱨ ᱛᱮᱜᱮ ᱱᱚᱣᱟ ᱥᱟᱱᱛᱟᱞᱤ ᱯᱟᱹᱨᱥᱤ ᱨᱮᱱᱟᱜ ᱡᱟᱦᱟᱸ ᱪᱤᱠᱤ ᱠᱟᱱᱟ, ᱞᱤᱯᱤ ᱠᱟᱱᱟ, ᱡᱟᱦᱟᱸ ᱚᱞᱪᱤᱠᱤ ᱞᱤᱯᱤ, ᱚᱱᱟ ᱟᱢᱮᱢ ᱵᱤᱨᱳᱫᱷᱮᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱦᱟᱸᱜ ᱥᱮ ᱱᱚᱣᱟ ᱠᱟᱛᱷᱟ ᱟᱸᱡᱚᱢ ᱠᱟᱛᱮ ᱮᱛᱚᱦᱚᱵ ᱨᱮᱜᱮ ᱟᱯᱮ ᱟᱹᱰᱤ ᱟᱹᱲᱤᱥ ᱯᱮ ᱵᱩᱡᱷᱟᱹᱣᱟ᱾ ᱛᱚ ᱤᱧ ᱟᱯᱮᱧ ᱢᱮᱛᱟ ᱯᱮᱭᱟ, ᱟᱯᱮ ᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱯᱩᱨᱟᱹ ᱧᱮᱞ ᱯᱮ᱾ ᱟᱨ ᱡᱩᱫᱤ ᱯᱩᱨᱟᱹ ᱵᱷᱤᱰᱤᱭᱳ ᱧᱮᱞ ᱟᱹᱣᱨᱤ ᱨᱮᱜᱮ ᱟᱯᱮ ᱡᱩᱫᱤ ᱯᱮ ᱠᱚᱢᱮᱱᱴᱟ, ᱛᱚᱵᱮ ᱦᱟᱸᱜ ᱪᱮᱫ ᱠᱚᱪᱚ ᱟᱹᱲᱤᱱᱟᱜ ᱯᱮ ᱠᱚᱢᱮᱱᱴᱟ᱾ ᱛᱚ ᱤᱧ ᱚᱱᱟᱛᱤᱧ ᱢᱮᱛᱟ ᱯᱮᱭᱟ ᱡᱮ ᱯᱩᱨᱟᱹ ᱵᱷᱤᱰᱤᱭᱳ ᱧᱮᱞ ᱛᱟᱵᱚᱱ ᱯᱮ, ᱯᱩᱨᱟᱹ ᱠᱟᱛᱷᱟ ᱟᱸᱡᱚᱢ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱢᱤᱫᱴᱮᱱ ᱠᱷᱚᱵᱚᱨ ᱟᱹᱰᱤ ᱡᱟᱹᱥᱛᱤ ᱯᱟᱥᱱᱟᱜ ᱠᱟᱱᱟ ᱱᱤᱛᱚᱜ ᱥᱳᱥᱟᱞ ᱢᱤᱰᱤᱭᱟ ᱨᱮ, ᱟᱨ ᱚᱱᱟ ᱫᱚ ᱱᱚᱣᱟ ᱡᱮ ᱚᱞᱪᱤᱠᱤ ᱞᱤᱯᱤ ᱨᱮᱱᱟᱜ ᱟᱨᱦᱚᱸ ᱵᱤᱨᱳᱫᱷ ᱮᱛᱚᱦᱚᱵ ᱟᱠᱟᱱᱟ᱾ ᱩᱱ ᱡᱚᱦᱚᱜ ᱢᱟ ᱟᱸᱡᱚᱢ ᱞᱮᱱ ᱜᱮᱭᱟ, ᱛᱮᱦᱮᱧ ᱠᱷᱚᱱ 8-10 ᱢᱟᱹᱦᱱᱟᱹ ᱞᱟᱦᱟᱨᱮ ᱟᱸᱡᱚᱢ ᱞᱮᱱᱟ ᱡᱮ ᱚᱞᱪᱤᱠᱤ ᱞᱤᱯᱤ ᱨᱮᱱᱟᱜ ᱟᱹᱰᱤ ᱡᱟᱹᱥᱛᱤ ᱵᱤᱨᱳᱫᱷ ᱦᱩᱭ ᱞᱮᱱᱟ, ᱡᱮ ᱩᱱᱠᱩ ᱡᱟᱦᱟᱸ ᱫᱩᱢᱠᱟ ᱥᱮᱫ ᱨᱮᱱ ᱠᱚ ᱢᱮᱱᱮᱫ ᱛᱟᱦᱮᱱᱟ ᱡᱮ ᱚᱞᱪᱤᱠᱤ ᱞᱤᱯᱤ ᱛᱮᱫᱚ ᱥᱟᱱᱛᱟᱞᱤ ᱯᱩᱥᱴᱟᱹᱣ ᱛᱮ ᱵᱟᱝ ᱚᱞᱚᱜᱚᱜ ᱠᱟᱱᱟ᱾ ᱛᱚ ᱩᱱᱨᱮ ᱤᱧ ᱵᱷᱤᱰᱤᱭᱳᱧ ᱵᱮᱱᱟᱣ ᱞᱮᱫ ᱛᱟᱵᱚᱱ ᱜᱮᱭᱟ, ᱟᱹᱰᱤ ᱡᱟᱹᱥᱛᱤ ᱵᱷᱤᱰᱤᱭᱳᱧ ᱵᱮᱱᱟᱣ ᱞᱮᱫ ᱛᱟᱵᱚᱱᱟ ᱡᱮ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱚᱞᱚᱜᱚᱜ ᱠᱟᱱ ᱜᱮᱭᱟ, ᱯᱩᱥᱴᱟᱹᱣ ᱟᱛᱮ ᱚᱞᱚᱜᱚᱜ ᱠᱟᱱᱟ᱾ ᱚᱱᱟ ᱤᱭᱟᱹᱛᱮ ᱱᱚᱣᱟ ᱞᱤᱯᱤ ᱫᱚ ᱱᱟᱯᱟᱭ ᱜᱮᱭᱟ᱾ ᱢᱮᱱᱠᱷᱟᱱ ᱟᱹᱰᱤ ᱡᱟᱹᱥᱛᱤ ᱚᱸᱰᱮᱱ ᱠᱚᱠᱚ ᱵᱤᱨᱳᱫᱷ ᱞᱮᱫ ᱜᱮᱭᱟ ᱠᱚ ᱩᱱ ᱡᱚᱠᱷᱚᱱ, ᱢᱮᱱᱠᱷᱟᱱ ᱮᱱᱛᱮ ᱨᱮᱦᱚᱸ ᱵᱚᱱᱫᱚ ᱧᱚᱜ ᱞᱮᱱᱟ᱾ ᱢᱮᱱᱠᱷᱟᱱ ᱱᱤᱛᱚᱜ ᱫᱚ ᱧᱮᱞ ᱮᱱᱟ ᱱᱚᱝᱠᱟᱱ, ᱢᱟᱱᱮ ᱜᱷᱚᱴᱚᱱᱟ ᱧᱮᱞ ᱮᱱᱟ, ᱡᱟᱦᱟᱸ ᱨᱮᱫᱚ ᱦᱟᱸᱜ ᱩᱱᱠᱩ ᱡᱟᱦᱟᱸᱭ ᱢᱟᱪᱮᱫ ᱠᱟᱱᱟ ᱠᱚ ᱟᱨ ᱡᱟᱦᱟᱸᱭ ᱯᱨᱚᱯᱷᱮᱥᱚᱨ ᱠᱚ ᱠᱟᱱᱟ ᱠᱚ, ᱩᱱᱠᱩ ᱜᱮᱠᱚ ᱠᱚ ᱵᱤᱨᱳᱫᱷ ᱟᱠᱟᱫᱼᱟ ᱠᱚ᱾ ᱟᱨ ᱚᱱᱟ ᱫᱚᱠᱚ ᱵᱤᱨᱳᱫᱷ ᱟᱠᱟᱫᱼᱟ ᱨᱟᱸᱪᱤ ᱨᱮ᱾ ᱨᱟᱸᱪᱤ ᱨᱮ ᱢᱤᱫᱴᱮᱱ ᱦᱩᱭ ᱞᱮᱱᱟ, ᱡᱟᱦᱟᱸ ᱵᱷᱟᱨᱚᱛ ᱥᱚᱨᱠᱟᱨ ᱥᱮᱫ ᱠᱷᱚᱱ ᱜᱮᱵᱚᱱ ᱢᱮᱱ ᱠᱮᱭᱟ, ᱦᱩᱭ ᱞᱮᱱᱟ ᱵᱷᱟᱨᱚᱛᱤᱭᱚ ᱵᱷᱟᱥᱟ ᱥᱚᱢᱤᱛᱤ ᱥᱮᱫ ᱠᱷᱚᱱ ᱦᱩᱭ ᱞᱮᱱᱟ ᱩᱪᱪᱚ ᱥᱤᱠᱪᱷᱟ ᱞᱟᱹᱜᱤᱫ ᱛᱮ ᱢᱤᱫᱴᱮᱱ, ᱢᱟᱱᱮ ᱦᱟᱭᱟᱨ ᱮᱰᱩᱠᱮᱥᱚᱱ ᱞᱟᱹᱜᱤᱫ ᱛᱮ ᱢᱤᱫᱴᱮᱱ ᱡᱟᱦᱟᱸ ᱠᱟᱨᱭᱚᱥᱟᱞᱟ, ᱣᱟᱨᱠᱥᱚᱯ ᱚᱸᱰᱮ ᱠᱚ ᱦᱩᱭ ᱦᱚᱪᱚ ᱞᱮᱫᱟ᱾ ᱛᱚ ᱚᱸᱰᱮ ᱜᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱷᱚᱱ ᱠᱚ ᱥᱮᱱ ᱞᱮᱱᱟ ᱠᱚ, ᱯᱨᱚᱯᱷᱮᱥᱚᱨ ᱠᱚ ᱥᱮᱱ ᱞᱮᱱᱟ ᱠᱚ, ᱱᱚᱰᱮᱱ ᱠᱚ ᱡᱟᱦᱟᱸᱭ ᱢᱟᱪᱮᱫ ᱢᱟᱪᱮᱛᱟᱹᱱᱤ ᱠᱟᱱᱟ ᱠᱚ, ᱩᱱᱠᱩ ᱠᱚ ᱥᱮᱱ ᱞᱮᱱᱟ᱾ ᱟᱨ ᱚᱸᱰᱮ ᱚᱱᱟ ᱵᱟᱵᱚᱫ ᱛᱮ ᱪᱟᱨᱪᱟ ᱦᱩᱭᱱᱟ, ᱵᱷᱟᱨᱚᱛᱤᱭᱚ ᱵᱷᱟᱥᱟ ᱵᱟᱵᱚᱫ ᱛᱮ ᱪᱟᱨᱪᱟ ᱦᱩᱭᱱᱟ, ᱚᱱᱟᱨᱮ ᱥᱟᱱᱛᱟᱞᱤ ᱦᱚᱸ ᱛᱟᱦᱮᱸ ᱠᱟᱱᱟ᱾ ᱛᱚ ᱚᱸᱰᱮ ᱜᱮ ᱱᱩᱠᱩ ᱚᱞᱪᱤᱠᱤ ᱞᱤᱯᱤ ᱨᱮᱱᱟᱜ ᱠᱚ ᱵᱤᱨᱳᱫᱷ ᱠᱮᱜᱼᱟ᱾ ᱩᱱᱠᱩ ᱠᱚ ᱢᱮᱱ ᱠᱮᱜᱼᱟ ᱡᱮ ᱡᱟᱦᱟᱸ ᱛᱤᱱᱟᱹᱜ ᱜᱮ ᱡᱩᱫᱤ ᱮᱴᱟᱜ ᱯᱟᱹᱨᱥᱤ ᱠᱷᱚᱱᱟᱜ ᱡᱩᱫᱤ ᱥᱟᱱᱛᱟᱞᱤ ᱯᱟᱹᱨᱥᱤ ᱛᱮ ᱡᱩᱫᱤ ᱡᱟᱦᱟᱱᱟᱜ ᱜᱮ ᱡᱩᱫᱤ ᱚᱱᱩᱵᱟᱫᱚᱜ ᱠᱟᱱᱟ, ᱡᱩᱫᱤ ᱴᱨᱟᱱᱥᱞᱮᱴᱚᱜ ᱠᱟᱱᱟ ᱡᱟᱦᱟᱸ ᱯᱚᱛᱚᱵ ᱠᱚ, ᱛᱚ ᱚᱱᱟ ᱫᱚ ᱫᱮᱵᱽᱱᱟᱜᱽᱨᱤ ᱛᱮᱜᱮ ᱦᱩᱭᱩᱜ ᱢᱟ, ᱱᱚᱣᱟ ᱩᱱᱠᱩ ᱠᱚ ᱢᱮᱱ ᱠᱮᱜᱼᱟ ᱠᱚ᱾ ᱟᱨ ᱚᱱᱟ ᱢᱟ ᱟᱪᱪᱷᱟ ᱴᱷᱤᱠ ᱜᱮᱭᱟ, ᱫᱮᱣᱱᱟᱜᱽᱨᱤ ᱛᱮᱜᱮ ᱦᱩᱭᱩᱜ ᱢᱟ, ᱚᱱᱟ ᱢᱟ ᱴᱷᱤᱠ ᱜᱮᱭᱟ᱾ ᱚᱱᱟ ᱥᱟᱶᱛᱮ ᱩᱱᱠᱩ ᱚᱞᱪᱤᱠᱤ ᱞᱤᱯᱤ ᱨᱮᱱᱟᱜ ᱟᱹᱰᱤ ᱡᱟᱹᱥᱛᱤ ᱠᱚ ᱵᱤᱨᱳᱫᱷ ᱟᱠᱟᱫᱼᱟ᱾ ᱩᱱᱠᱩ ᱪᱮᱫ ᱠᱚ ᱢᱮᱱ ᱟᱠᱟᱫᱼᱟ ᱡᱮ ᱱᱚᱣᱟ ᱫᱚ ᱚᱵᱳᱭᱜᱟᱱᱤᱠ ᱜᱮᱭᱟ, ᱱᱚᱣᱟ ᱡᱟᱦᱟᱸ ᱞᱤᱯᱤ ᱠᱟᱱᱟ ᱱᱚᱣᱟ ᱫᱚ ᱵᱟᱝ ᱴᱷᱤᱠᱟ, ᱟᱨ ᱱᱚᱣᱟ ᱞᱤᱯᱤ ᱵᱟᱵᱚᱫ ᱛᱮ ᱡᱟᱦᱟᱸᱭ ᱠᱚ ᱠᱟᱹᱢᱤᱭᱮᱫᱼᱟ ᱠᱚ, ᱡᱟᱦᱟᱸᱭ ᱱᱚᱣᱟ ᱨᱮᱱᱟᱜ ᱠᱚ ᱯᱮᱨᱵᱤᱭᱮᱫᱼᱟ, ᱥᱮ ᱡᱟᱦᱟᱸᱭ ᱱᱚᱣᱟ ᱞᱟᱦᱟ ᱥᱮᱫ ᱤᱫᱤ ᱨᱮᱱᱟᱜ ᱠᱚ ᱠᱩᱨᱩᱢᱩᱴᱩᱭᱮᱫᱼᱟ, ᱡᱟᱦᱟᱸᱭ ᱱᱚᱣᱟ ᱥᱚᱨᱠᱟᱨ ᱴᱷᱮᱱ ᱢᱟᱱᱭᱚᱛᱟ ᱧᱟᱢ ᱦᱚᱪᱚ ᱨᱮᱱᱟᱜ ᱠᱚ ᱠᱩᱨᱩᱢᱩᱴᱩᱭᱮᱫᱼᱟ, ᱥᱮ ᱟᱨᱦᱚᱸ ᱮᱴᱟᱜ ᱨᱚᱠᱚᱢᱟᱜ ᱠᱚ ᱠᱩᱨᱩᱢᱩᱴᱩᱭᱮᱫᱼᱟ, ᱩᱱᱠᱩ ᱪᱮᱛᱟᱱ ᱨᱮ ᱠᱟᱨᱣᱟᱭ ᱦᱩᱭᱩᱜ ᱪᱮ, ᱱᱚᱝᱠᱟᱱᱟᱜ ᱩᱱᱠᱩ ᱠᱚ ᱠᱟᱛᱷᱟ ᱟᱠᱟᱫᱼᱟ ᱠᱚ᱾ ᱛᱚᱵᱮ ᱤᱧ ᱱᱚᱣᱟᱧ ᱢᱮᱱ ᱛᱟᱵᱚᱱᱟ ᱡᱮ ᱡᱟᱦᱟᱱᱟᱜ ᱞᱤᱯᱤ ᱠᱟᱱ ᱜᱮ, ᱚᱱᱟ ᱟᱹᱣᱲᱤᱱᱟᱜ ᱛᱮ ᱵᱤᱨᱳᱫᱷ ᱫᱚ ᱵᱟᱝ ᱞᱟᱹᱠᱛᱤ ᱠᱟᱱᱟ᱾ ᱚᱱᱟ ᱯᱟᱹᱦᱤᱞ ᱵᱟᱰᱟᱭ ᱞᱟᱹᱠᱛᱤ ᱠᱟᱱᱟ ᱡᱮ ᱚᱱᱟ ᱫᱚ ᱪᱮᱫ ᱞᱮᱠᱟᱱᱟ᱾ ᱛᱚ ᱩᱱᱠᱩ ᱡᱟᱦᱟᱸ ᱠᱚ ᱢᱮᱱᱮᱫᱼᱟ ᱡᱮ ᱚᱞᱪᱤᱠᱤ ᱞᱤᱯᱤ ᱵᱟᱹᱲᱤᱡ ᱜᱮᱭᱟ, ᱥᱟᱱᱛᱟᱞᱤ ᱯᱟᱹᱨᱥᱤ ᱵᱟᱝ ᱯᱩᱥᱴᱟᱹᱣᱚᱜ ᱠᱟᱱᱟ, ᱛᱚ ᱤᱧ ᱩᱱᱠᱩ ᱴᱷᱮᱱ ᱠᱩᱠᱞᱤᱧ ᱫᱚᱦᱚᱭᱟ, ᱪᱮᱫ ᱫᱮᱣᱱᱟᱜᱽᱨᱤ ᱛᱮᱫᱚ ᱪᱮᱫ ᱯᱩᱥᱴᱟᱹᱣᱚᱜ ᱠᱟᱱᱟ? ᱪᱮᱫ ᱨᱳᱢᱟᱱ ᱛᱮᱫᱚ ᱯᱩᱥᱴᱟᱹᱣᱚᱜ ᱠᱟᱱᱟ? ᱢᱮᱱᱠᱷᱟᱱ ᱩᱱᱠᱩ ᱫᱮᱣᱱᱟᱜᱽᱨᱤ ᱟᱨ ᱨᱳᱢᱟᱱ ᱨᱮᱱᱟᱜ ᱫᱚ ᱛᱤᱥ ᱦᱚᱸ ᱵᱟᱠᱚ ᱵᱤᱨᱳᱫᱷᱮᱜᱼᱟ᱾ ᱩᱱᱟᱹᱜ ᱫᱤᱱ ᱠᱷᱚᱱ ᱵᱤᱨᱳᱫᱷ ᱵᱟᱝ ᱧᱮᱞ ᱟᱠᱟᱱᱟ᱾ ᱩᱱᱠᱩ ᱫᱚᱠᱚ ᱢᱮᱱᱮᱫᱼᱟ ᱫᱮᱣᱱᱟᱜᱽᱨᱤ ᱛᱮ ᱟᱨ ᱨᱳᱢᱟᱱ ᱛᱮᱫᱚ ᱯᱩᱥᱴᱟᱹᱣᱚᱜ ᱠᱟᱱ ᱜᱮᱭᱟ᱾ ᱢᱮᱱᱠᱷᱟᱱ ᱩᱱᱠᱩ ᱴᱷᱮᱱ ᱤᱧ ᱠᱩᱞᱤᱭᱟ ᱡᱮ ᱪᱤᱠᱟᱹᱛᱮ ᱯᱩᱥᱴᱟᱹᱣᱚᱜ ᱠᱟᱱᱟ ᱦᱳ? ᱪᱤᱠᱟᱹᱛᱮ ᱯᱩᱥᱴᱟᱹᱣᱚᱜ ᱠᱟᱱᱟ? ᱟᱫᱚ ᱟᱠᱚ ᱠᱚ ᱢᱮᱱᱟ ᱡᱮ ᱫᱮᱣᱱᱟᱜᱽᱨᱤ ᱛᱮᱫᱚ ᱡᱚᱛᱚᱣᱟᱜ ᱚᱞᱚᱜ ᱠᱟᱱᱟ, ᱢᱮᱱᱠᱷᱟᱱ ᱵᱟᱝ ᱚᱞᱚᱜ ᱠᱟᱱᱟ᱾ ᱟᱢ ᱠᱚ ᱠᱷᱚᱱ ᱯᱟᱲᱦᱟᱣ ᱢᱮ ᱜᱮᱭᱟᱱ ᱫᱷᱟᱹᱵᱤᱡ, ᱟᱨ ᱚ ᱠᱷᱚᱱ ᱯᱟᱲᱦᱟᱣ ᱢᱮ ᱡᱟᱦᱟᱸ ᱢᱩᱪᱟᱹᱫ ᱫᱷᱟᱹᱵᱤᱡ, ᱚ ᱟ ᱦᱚᱸ ᱢᱩᱪᱟᱹᱫ ᱫᱷᱟᱹᱵᱤᱡ ᱯᱟᱲᱦᱟᱣ ᱢᱮ, ᱠᱚ ᱠᱷᱚ ᱦᱚᱸ ᱢᱩᱪᱟᱹᱫ ᱫᱷᱟᱹᱵᱤᱡ ᱯᱟᱲᱦᱟᱣ ᱢᱮ᱾ ᱟᱨ ᱚᱱᱟᱛᱮ ᱪᱤᱠᱟᱹᱛᱮ ᱯᱩᱥᱴᱟᱹᱣᱚᱜ ᱛᱟᱢᱟ? ᱵᱟᱝ ᱯᱩᱥᱴᱟᱹᱣᱚᱜ ᱛᱟᱢᱟ᱾ ᱚᱱᱟ ᱞᱟᱹᱜᱤᱫ ᱛᱮ ᱡᱟᱦᱟᱸᱭ ᱮᱛᱚᱦᱚᱵ ᱨᱮ ᱡᱟᱦᱟᱸᱭ ᱫᱮᱣᱱᱟᱜᱽᱨᱤ ᱛᱮ ᱥᱟᱱᱛᱟᱞᱤ ᱠᱚ ᱚᱞ ᱞᱟᱦᱟ ᱞᱮᱫᱟ, ᱩᱱᱠᱩ ᱢᱤᱫᱴᱮᱱ ᱠᱚ ᱱᱤᱭᱚᱢ ᱠᱚ ᱵᱮᱱᱟᱣ ᱟᱠᱟᱫᱼᱟ᱾ ᱡᱮᱢᱚᱱ ᱳ ᱞᱟᱛᱟᱨ ᱨᱮ ᱴᱩᱰᱟᱹᱜ, ᱟᱨᱦᱚᱸ ᱡᱮᱢᱚᱱ ᱟᱠᱟᱨ ᱞᱟᱛᱟᱨ ᱨᱮ ᱴᱩᱰᱟᱹᱜ, ᱚᱱᱠᱟ ᱩᱱᱠᱩ ᱱᱤᱭᱚᱢ ᱠᱚ ᱵᱮᱱᱟᱣ ᱠᱟᱜᱼᱟ᱾ ᱚᱱᱟ ᱱᱤᱭᱚᱢ ᱛᱮᱵᱚᱱ ᱪᱟᱞᱟᱜ ᱠᱟᱱᱟ, ᱚᱱᱟ ᱛᱮᱜᱮ ᱯᱩᱥᱴᱟᱹᱣᱚᱜ ᱠᱟᱱᱟ, ᱟᱨ ᱠᱷᱟᱡ ᱫᱚ ᱵᱟᱝ ᱯᱩᱥᱴᱟᱹᱣ ᱠᱚᱜᱼᱟ᱾ ᱚᱨᱤᱡᱤᱱᱟᱞ ᱫᱮᱣᱱᱟᱜᱽᱨᱤ ᱞᱤᱯᱤ ᱛᱮᱫᱚ ᱵᱟᱝ ᱯᱩᱥᱴᱟᱹᱣᱚᱜᱼᱟ᱾ ᱚᱱᱠᱟᱜᱮ ᱡᱟᱦᱟᱸ ᱨᱳᱢᱟᱱ, ᱚᱨᱤᱡᱤᱱᱟᱞ ᱨᱳᱢᱟᱱ ᱞᱤᱯᱤ ᱛᱮ, ᱚᱱᱟ ᱛᱮᱦᱚᱸ ᱵᱟᱝ ᱯᱩᱥᱴᱟᱹᱣᱚᱜᱼᱟ᱾ ᱮ ᱠᱷᱚᱱ ᱡᱮᱰ ᱫᱷᱟᱹᱵᱤᱡ ᱛᱮ ᱚᱱᱟ ᱠᱚ ᱟᱪᱪᱷᱟᱨ ᱛᱮ ᱵᱟᱝ ᱯᱩᱥᱴᱟᱹᱣᱚᱜᱼᱟ᱾ ᱚᱱᱟ ᱞᱟᱹᱜᱤᱫ ᱱᱤᱭᱚᱢ ᱠᱚ ᱵᱮᱱᱟᱣ ᱠᱟᱜᱼᱟ, ᱮ ᱞᱟᱛᱟᱨ ᱨᱮ ᱴᱩᱰᱟᱹᱜ, ᱚᱱᱠᱟᱜᱮ ᱟᱨ ᱞᱟᱛᱟᱨ ᱨᱮ ᱪᱮᱛᱟᱱ ᱥᱮᱫ ᱨᱮᱯ ᱥᱮ ᱞᱟᱛᱟᱨ ᱥᱮᱫ ᱴᱩᱰᱟᱹᱜ, ᱚᱱᱠᱟ ᱟᱭᱢᱟ ᱟᱹᱰᱤᱜᱟᱱ ᱱᱤᱭᱚᱢ ᱠᱚ ᱵᱮᱱᱟᱣ ᱠᱟᱜᱼᱟ ᱟᱨ ᱠᱚ ᱢᱟᱱᱟᱣ ᱠᱟᱜᱼᱟ᱾ ᱚᱱᱟ ᱤᱭᱟᱹ ᱛᱮᱜᱮ ᱚᱱᱟ ᱯᱩᱥᱴᱟᱹᱣᱚᱜ ᱠᱟᱱᱟ᱾ ᱚᱱᱠᱟᱜᱮ ᱡᱟᱦᱟᱸ ᱚᱞᱪᱤᱠᱤ ᱞᱤᱯᱤ ᱨᱮᱦᱚᱸ ᱟᱹᱰᱤᱜᱟᱱ ᱡᱤᱱᱤᱥ ᱠᱚ ᱢᱟᱱᱟᱣ ᱠᱟᱜᱼᱟ᱾ ᱛᱚ ᱚᱱᱟ ᱡᱩᱫᱤ ᱟᱢ ᱫᱚ ᱫᱮᱣᱱᱟᱜᱽᱨᱤ ᱟᱨ ᱨᱳᱢᱟᱱ ᱞᱟᱹᱜᱤᱫ ᱛᱮ ᱡᱟᱦᱟᱸ ᱠᱚ ᱢᱟᱱᱟᱣ ᱠᱟᱜᱼᱟ ᱠᱚ, ᱚᱱᱟ ᱫᱚ ᱟᱢᱮᱢ ᱢᱟᱱᱟᱣᱮᱫ ᱜᱮᱭᱟ, ᱢᱮᱱᱟᱢ ᱚᱱᱟ ᱫᱚ ᱴᱷᱤᱠ ᱜᱮᱭᱟ, ᱢᱮᱱᱠᱷᱟᱱ ᱥᱟᱱᱛᱟᱞᱤ ᱛᱮ ᱡᱟᱦᱟᱸ ᱠᱚ ᱢᱟᱱᱟᱣ ᱠᱟᱜᱼᱟ ᱚᱱᱟ ᱫᱚ ᱵᱟᱢ ᱢᱟᱱᱟᱣᱮᱫᱼᱟ᱾ ᱛᱚᱵᱮ ᱱᱚᱣᱟ ᱫᱚ ᱠᱷᱮᱯᱟ ᱟᱨ ᱦᱚᱦᱟᱜ ᱨᱮᱱᱟᱜ ᱱᱤᱥᱟᱱᱤ ᱵᱟᱠᱷᱟᱱ ᱪᱮᱫ ᱠᱟᱱᱟ? ᱢᱟᱱᱮ ᱱᱤᱝᱠᱟ ᱵᱩᱡᱷᱟᱹᱜ ᱠᱟᱱᱟ ᱡᱮ ᱟᱯᱮᱭᱟᱜ ᱦᱟᱛᱟᱝ ᱨᱮᱫᱚ ᱪᱮᱫ ᱜᱮ ᱵᱟᱹᱱᱩᱜᱼᱟ᱾ ᱟᱯᱮ ᱫᱚ ᱱᱤᱭᱟᱹ ᱜᱮ ᱢᱮᱱᱟᱜᱼᱟ, ᱱᱤᱭᱟᱹ ᱯᱮ ᱢᱚᱱᱮ ᱨᱮᱯᱮ ᱩᱨᱤᱡ ᱴᱷᱤᱠ ᱠᱟᱜᱼᱟ ᱡᱮ ᱟᱞᱮ ᱫᱚ ᱚᱞᱪᱤᱠᱤ ᱫᱚ ᱪᱟᱞᱟᱣ ᱜᱮ ᱵᱟᱞᱮ ᱪᱟᱞᱟᱣ ᱦᱚᱪᱚᱣᱟᱜᱼᱟ᱾ ᱚᱠᱟᱴᱟᱜ ᱵᱟᱝ ᱚᱞᱚᱜ ᱠᱟᱱᱟ ᱢᱟᱥᱮ ᱞᱟᱹᱭ ᱯᱮ? ᱡᱚᱛᱚᱣᱟᱜ ᱚᱞᱚᱜ ᱠᱟᱱᱟ, ᱚᱞ ᱟᱯᱮ ᱛᱚᱵᱮ ᱛᱚ᱾ ᱩᱱᱠᱩ ᱠᱚ ᱢᱮᱱᱮᱫᱼᱟ ᱪᱮᱫ, ᱩᱱᱠᱩ ᱠᱚ ᱢᱮᱱᱮᱜᱼᱟ ᱡᱮ ᱩᱲᱤᱥᱥᱟ ᱨᱮ ᱥᱮᱱᱟᱜ ᱜᱮ ᱚᱞᱚᱜ ᱠᱟᱱᱟ, ᱱᱚᱛᱮᱱᱟᱜ ᱫᱚ ᱵᱟᱝ ᱚᱞᱚᱜ ᱠᱟᱱᱟ᱾ ᱟᱨ ᱚᱞᱪᱤᱠᱤ ᱛᱮᱫᱚ ᱩᱲᱤᱥᱥᱟ ᱥᱮᱱᱟᱜ ᱵᱩᱜᱲᱤ ᱵᱷᱟᱥᱟ ᱱᱚᱛᱮᱭ ᱟᱹᱜᱩᱭᱮᱜᱼᱟ᱾ ᱮᱦᱚ, ᱟᱢ ᱟᱢᱟᱜ ᱥᱮᱱᱟᱜ ᱚᱞ ᱢᱮᱥᱮ᱾ ᱟᱢ ᱯᱚᱛᱚᱵᱮᱢ ᱚᱞᱟ, ᱟᱢᱟᱜ ᱥᱮᱱᱟᱜ ᱞᱮᱠᱟ ᱚᱞ ᱢᱮ, ᱢᱮᱱᱠᱷᱟᱱ ᱚᱞᱪᱤᱠᱤ ᱛᱮ ᱚᱞ ᱢᱮ᱾ ᱪᱤᱠᱟᱹᱛᱮ ᱦᱟᱱᱛᱮᱱᱟᱜ ᱮ ᱚᱨ ᱟᱹᱜᱩᱭᱟ? ᱟᱢ ᱚᱞᱪᱤᱠᱤ ᱛᱮ ᱚᱞ ᱜᱮ ᱵᱟᱢ ᱚᱞᱟ, ᱟᱞᱚᱢ ᱢᱮᱱᱟ ᱦᱟᱱᱛᱮᱱᱟᱜ ᱮ ᱚᱨ ᱟᱹᱜᱩᱭᱮᱜᱼᱟ᱾ ᱵᱟᱭ ᱚᱨ ᱟᱹᱜᱩ ᱫᱟᱲᱮᱭᱟᱜᱼᱟ᱾ ᱱᱤᱛᱚᱜ ᱫᱮᱣᱱᱟᱜᱽᱨᱤ ᱛᱮᱦᱚᱸ ᱡᱩᱫᱤ ᱩᱱᱠᱩ ᱚᱱᱛᱮᱱ ᱠᱚᱠᱚ ᱚᱞᱟ, ᱛᱚ ᱩᱱᱠᱩ ᱫᱚ ᱚᱠᱟ ᱞᱮᱠᱟ ᱠᱚ ᱚᱞᱟ? ᱟᱠᱚ ᱞᱮᱠᱟ ᱛᱮᱜᱮ ᱠᱚ ᱚᱞᱟ ᱥᱮ᱾ ᱟᱨ ᱚᱱᱟ ᱱᱚᱛᱮ ᱦᱮᱡ ᱞᱮᱱᱠᱷᱟᱱ ᱟᱢᱮᱢ ᱯᱟᱲᱦᱟᱣᱟ, ᱛᱚ ᱪᱮᱫ ᱵᱩᱜᱲᱤ ᱵᱟᱭ ᱚᱨ ᱟᱹᱜᱩᱭᱟ? ᱡᱟᱦᱟᱱᱟᱜ ᱯᱟᱹᱨᱥᱤ ᱛᱮᱜᱮ ᱡᱩᱫᱤ ᱵᱩᱜᱲᱤ ᱢᱮᱱᱟᱜᱼᱟ ᱚᱱᱛᱮᱱᱟᱜ ᱨᱮ, ᱛᱚᱵᱮ ᱚᱨ ᱟᱹᱜᱩᱭ ᱜᱮᱭᱟᱭ᱾ ᱛᱚ ᱚᱱᱟᱛᱮ ᱚᱞᱪᱤᱠᱤ ᱨᱮᱱᱟᱜ ᱡᱟᱦᱟᱱᱟᱜ ᱫᱳᱥ ᱫᱚ ᱵᱟᱹᱱᱩᱜᱼᱟ᱾ ᱟᱨ ᱢᱤᱫᱴᱮᱱ ᱠᱟᱛᱷᱟ ᱤᱧ ᱱᱚᱣᱟᱧ ᱢᱮᱱᱟ, ᱢᱤᱫᱴᱮᱱ ᱠᱟᱛᱷᱟ ᱫᱚ, ᱡᱩᱫᱤ ᱫᱮᱣᱱᱟᱜᱽᱨᱤ ᱨᱮ ᱡᱩᱫᱤ ᱡᱟᱦᱟᱱᱟᱜ ᱵᱚᱱ ᱥᱮᱞᱮᱫ ᱟᱫᱟ ᱵᱚᱱ, ᱨᱮᱯ ᱵᱚᱱ ᱥᱮᱞᱮᱫ ᱟᱫᱟ, ᱴᱩᱰᱟᱹᱜ ᱵᱚᱱ ᱥᱮᱞᱮᱫ ᱟᱫᱟ, ᱚᱱᱟ ᱠᱟᱛᱮ ᱡᱩᱫᱤ ᱥᱟᱱᱛᱟᱞᱤ ᱯᱟᱹᱨᱥᱤ ᱨᱮᱱᱟᱜ ᱚᱞ ᱡᱩᱫᱤ ᱵᱚᱱ ᱯᱩᱥᱴᱟᱹᱣ ᱦᱚᱪᱚᱭᱮᱫᱟ, ᱚᱱᱠᱟᱜᱮ ᱨᱳᱢᱟᱱ ᱨᱮᱦᱚᱸ, ᱨᱳᱢᱟᱱ ABCD ᱨᱮ ᱡᱩᱫᱤ ᱵᱚᱱ ᱥᱮᱞᱮᱫ ᱟᱫᱟ ᱵᱚᱱ, ᱟᱨ ᱚᱱᱠᱟ ᱠᱟᱛᱮ ᱡᱩᱫᱤ ᱟᱵᱚ ᱵᱚᱱ ᱯᱩᱥᱴᱟᱹᱣ ᱦᱚᱪᱚ ᱠᱮᱫᱟ, ᱛᱚ ᱡᱩᱫᱤ ᱚᱞᱪᱤᱠᱤ ᱨᱮ ᱡᱩᱫᱤ ᱚᱱᱠᱟ ᱡᱟᱦᱟᱱᱟᱜ ᱢᱮᱱᱟᱜᱼᱟ, ᱟᱯᱮ ᱯᱮ ᱦᱩᱫᱤᱥ ᱮᱫᱟ ᱡᱩᱫᱤ ᱥᱮᱞᱮᱫ ᱫᱚᱨᱠᱟᱨ ᱠᱟᱱᱟ, ᱛᱚ ᱚᱞᱪᱤᱠᱤ ᱨᱮᱵᱚᱱ ᱥᱮᱞᱮᱫᱟ᱾ ᱚ, ᱚᱛ, ᱚ, ᱚᱝ, ᱚᱞ, ᱟ, ᱟᱠ, ᱟᱡ, ᱟᱢ, ᱟᱣ, ᱤ, ᱤᱥ, ᱤ, ᱤᱧ, ᱤᱨ, ᱩ, ᱩᱪ, ᱩᱫ, ᱩᱱ, ᱩᱨ, ᱮ, ᱮᱯ, ᱮᱰ, ᱮᱱ, ᱮᱲ, ᱳ, ᱳᱴ, ᱳᱵ, ᱚᱝ, ᱳᱦ᱾ ᱚᱱᱟ ᱠᱷᱚᱱ ᱡᱩᱫᱤ ᱟᱨᱦᱚᱸ ᱡᱩᱫᱤ ᱟᱯᱮ ᱯᱮ ᱢᱮᱱᱮᱫᱼᱟ, ᱡᱩᱫᱤ ᱚᱱᱟ ᱨᱮᱵᱚᱱ ᱥᱮᱞᱮᱫ ᱟᱜᱼᱟ ᱵᱚᱱ ᱡᱟᱦᱟᱱᱟᱜ, ᱡᱮ ᱚᱱᱟ ᱥᱮᱞᱮᱫ ᱟᱜ ᱠᱷᱟᱡ ᱯᱩᱥᱴᱟᱹᱣᱟ, ᱛᱚ ᱚᱱᱟ ᱞᱟᱹᱭ ᱛᱟᱵᱚᱱ ᱯᱮ᱾ ᱢᱮᱱᱠᱷᱟᱱ ᱰᱟᱭᱨᱮᱠᱴ ᱟᱯᱮ ᱫᱚᱯᱮ ᱢᱮᱱᱮᱫᱼᱟ ᱱᱚᱣᱟ ᱞᱤᱯᱤ ᱫᱚ ᱵᱟᱝ ᱯᱩᱥᱴᱟᱹᱣᱟ, ᱵᱟᱝ ᱴᱷᱤᱠᱟ, ᱚᱵᱳᱭᱜᱟᱱᱤᱠ ᱜᱮᱭᱟ᱾ ᱪᱤᱠᱟᱹᱛᱮ ᱚᱵᱳᱭᱜᱟᱱᱤᱠ ᱜᱮᱭᱟ? ᱡᱚᱛᱚᱣᱟᱜ ᱯᱩᱥᱴᱟᱹᱜ ᱠᱟᱱ ᱜᱮᱭᱟ, ᱡᱚᱛᱚᱣᱟᱜ ᱯᱩᱥᱴᱟᱹᱜ ᱠᱟᱱ ᱜᱮᱭᱟ, ᱚᱵᱳᱭᱜᱟᱱᱤᱠ ᱵᱟᱝ ᱠᱟᱱᱟ᱾ ᱦᱮᱸ, ᱡᱩᱫᱤ ᱡᱟᱦᱟᱱᱟᱜ ᱟᱯᱮ ᱯᱮ ᱦᱩᱫᱤᱥᱮᱫ ᱛᱟᱵᱚᱱᱟ, ᱛᱚ ᱱᱚᱣᱟ ᱟᱯᱮ ᱢᱮᱱ ᱯᱮ, ᱟᱵᱚ ᱵᱚᱱ ᱥᱮᱞᱮᱫᱟ ᱚᱱᱟᱨᱮ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱫᱮᱣᱱᱟᱜᱽᱨᱤ ᱛᱮ ᱡᱩᱫᱤᱢ ᱚᱞᱟ, ᱛᱚ ᱚᱠᱚᱭ ᱢᱟᱱᱟᱣ ᱛᱟᱢᱟ ᱚᱱᱟ ᱫᱚ ᱥᱟᱱᱛᱟᱞᱤ ᱠᱟᱱᱟ? ᱡᱟᱦᱟᱸ ᱨᱮ ᱡᱩᱫᱤ ᱚᱞ ᱠᱟᱜᱼᱟ, ᱡᱟᱦᱟᱸ ᱨᱮ ᱡᱩᱫᱤ ᱡᱟᱢᱛᱟᱲᱟ ᱜᱮ ᱚᱞᱚᱜᱼᱟ, ᱡᱟᱢᱛᱟᱲᱟ ᱡᱩᱫᱤ ᱫᱮᱣᱱᱟᱜᱽᱨᱤ ᱛᱮᱢ ᱚᱞ ᱠᱟᱜᱼᱟ, ᱛᱚ ᱚᱱᱟ ᱫᱚ ᱪᱮᱫ ᱠᱚ ᱢᱮᱱᱟ? ᱦᱤᱱᱫᱤ ᱠᱟᱱᱟ᱾ ᱡᱩᱫᱤ JAMTARA ᱡᱩᱫᱤᱢ ᱚᱞ ᱠᱟᱜᱼᱟ ᱡᱟᱦᱟᱸ ᱨᱳᱢᱟᱱ ᱛᱮ, ᱚᱱᱟ ᱪᱮᱫ ᱠᱚ ᱢᱮᱱᱟ? ᱚᱱᱟ ᱦᱚᱸ ᱤᱝᱞᱤᱥ ᱠᱟᱱᱟ, ᱥᱟᱱᱛᱟᱞᱤ ᱫᱚ ᱵᱟᱠᱚ ᱢᱮᱱᱟ᱾ ᱡᱩᱫᱤ ᱚᱞᱪᱤᱠᱤ ᱛᱮᱢ ᱚᱞ ᱞᱮᱠᱷᱟᱱ ᱜᱮ ᱥᱟᱱᱛᱟᱞᱤ ᱫᱚᱠᱚ ᱢᱮᱱᱟ ᱡᱮ ᱱᱚᱣᱟ ᱫᱚ ᱥᱟᱱᱛᱟᱞᱤ ᱠᱟᱱᱟ᱾ ᱛᱚ ᱱᱚᱜᱼᱚ ᱱᱤᱭᱟᱹ ᱠᱟᱛᱷᱟ ᱦᱚᱸ ᱵᱟᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱟᱯᱮ ᱢᱟᱪᱮᱫ ᱠᱟᱛᱮᱫ ᱨᱮᱦᱚᱸ, ᱩᱱᱠᱩ ᱢᱟᱪᱮᱫ ᱠᱟᱱ ᱠᱚ ᱨᱮᱦᱚᱸ ᱱᱤᱭᱟᱹ ᱠᱟᱛᱷᱟ, ᱟᱥᱚᱞ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱛᱚ ᱩᱱᱠᱩ ᱫᱚ ᱪᱤᱞᱤᱢ ᱢᱮᱛᱟ ᱠᱚᱣᱟ? ᱦᱚᱦᱟᱜ ᱠᱷᱮᱯᱟ ᱜᱮᱢ ᱢᱮᱛᱟ ᱠᱚᱣᱟ᱾ ᱛᱚᱵᱮ ᱱᱚᱜᱼᱚ ᱱᱤᱭᱟᱹ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱛᱚ ᱚᱠᱟ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱡᱟᱹᱥᱛᱤ ᱫᱚ ᱵᱟᱹᱧ ᱡᱮᱞᱮᱧᱟ᱾ ᱟᱨᱦᱚᱸ ᱱᱚᱣᱟ ᱵᱟᱵᱚᱫ ᱛᱮ ᱟᱨᱦᱚᱸ ᱵᱷᱤᱰᱤᱭᱳ ᱦᱤᱡᱩᱜ ᱛᱟᱵᱚᱱᱟ, ᱟᱹᱰᱤᱜᱟᱱ ᱵᱷᱤᱰᱤᱭᱳ ᱦᱤᱡᱩᱜ ᱛᱟᱵᱚᱱᱟ ᱱᱚᱣᱟ ᱵᱟᱵᱚᱫ ᱛᱮ, ᱟᱹᱰᱤᱜᱟᱱ ᱠᱟᱛᱷᱟ ᱦᱟᱸᱜ ᱱᱚᱝᱠᱟᱧ ᱞᱟᱹᱭ ᱛᱟᱵᱚᱱᱟ᱾ ᱛᱚ ᱟᱨᱦᱚᱸ ᱟᱯᱮᱭᱟᱜ ᱢᱚᱱᱮᱨᱮ ᱡᱩᱫᱤ ᱡᱟᱦᱟᱱᱟᱜ ᱢᱮᱱᱟᱜᱼᱟ, ᱚᱱᱠᱟ, ᱛᱚ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱞᱟᱹᱭ ᱥᱚᱫᱚᱨ ᱛᱟᱵᱚᱱ ᱯᱮ ᱡᱮ ᱱᱚᱣᱟ ᱵᱟᱵᱚᱫ ᱛᱮᱦᱚᱸ ᱵᱷᱤᱰᱤᱭᱳᱢ ᱵᱮᱱᱟᱣ ᱞᱮᱠᱷᱟᱱ ᱱᱟᱯᱟᱭᱚᱜᱼᱟ᱾ ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱥᱮ ᱱᱤᱭᱟᱹ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾